ᱟᱯᱮ ᱫᱚ ᱯᱟᱥᱮᱡ ᱯᱷᱮᱥᱵᱩᱠ ᱟᱨ ᱦᱳᱣᱟᱴᱥᱮᱯ ᱨᱮᱜᱮ ᱢᱮᱥᱮᱡᱽ ᱨᱮᱯᱮ ᱟᱸᱡᱚᱢ ᱟᱠᱟᱫᱼᱟ ᱡᱮ ᱜᱤᱫᱽᱨᱟᱹ ᱠᱚ ᱠᱩᱢᱵᱽᱲᱩᱭᱮᱫ ᱠᱚᱣᱟ, ᱜᱤᱫᱽᱨᱟᱹ ᱥᱟᱵᱫᱷᱟᱱ ᱨᱮ ᱫᱚᱦᱚ ᱠᱚᱯᱮ᱾ ᱢᱮᱱᱠᱷᱟᱱ ᱟᱯᱮ ᱢᱮᱫ ᱛᱮᱫᱚ ᱵᱟᱯᱮ ᱧᱮᱞ ᱟᱠᱟᱫ ᱠᱚᱣᱟ ᱡᱮ ᱜᱤᱫᱽᱨᱟᱹ ᱪᱮᱫ ᱞᱮᱠᱟ ᱠᱚ ᱠᱩᱢᱵᱽᱲᱩᱭᱮᱫ ᱠᱚᱣᱟ᱾ ᱛᱚ ᱱᱚᱣᱟᱴᱟᱜ ᱵᱷᱤᱰᱤᱭᱳ ᱠᱞᱤᱯ ᱧᱮᱞ ᱯᱮ᱾ ᱵᱷᱤᱰᱤᱭᱳ ᱨᱮᱯᱮ ᱧᱮᱞ ᱫᱟᱲᱮᱭᱟᱜ ᱠᱟᱱᱟ, ᱱᱚᱰᱮ ᱵᱟᱨᱭᱟ ᱜᱚᱜᱚ ᱦᱚᱲ ᱠᱤᱱ ᱜᱤᱛᱤᱡ ᱟᱠᱟᱱᱟ ᱟᱨ ᱢᱤᱫᱴᱮᱡ ᱵᱟᱵᱟ ᱦᱚᱲᱮ ᱫᱟᱬᱟ ᱵᱟᱲᱟᱭ ᱠᱟᱱᱟ᱾ ᱟᱯᱮ ᱯᱟᱥᱮᱡ ᱯᱮ ᱢᱮᱱᱫᱟ, ᱱᱩᱭ ᱵᱟᱵᱟ ᱦᱚᱲ ᱫᱚ ᱱᱩᱠᱤᱱ ᱨᱮᱱ ᱠᱟᱱ ᱜᱮᱭᱟᱭ ᱥᱮ ᱪᱮᱫ? ᱛᱚ ᱱᱚᱣᱟ ᱫᱚ ᱮᱠᱫᱚᱢ ᱵᱷᱩᱞ ᱯᱮ ᱜᱩᱱᱟᱹᱱᱚᱜ ᱠᱟᱱᱟ᱾ ᱱᱩᱭ ᱵᱟᱵᱟ ᱦᱚᱲ ᱫᱚ ᱢᱤᱫᱴᱮᱱ ᱠᱩᱢᱵᱽᱲᱩ ᱠᱟᱱᱟᱭ᱾ ᱟᱯᱮ ᱯᱟᱥᱮᱡ ᱯᱮ ᱜᱩᱱᱟᱹᱱᱚᱜ ᱠᱟᱱᱟ, ᱱᱩᱭ ᱵᱟᱵᱟ ᱦᱚᱲ ᱫᱚ ᱟᱨᱦᱚᱸ ᱚᱠᱟᱛᱮ ᱨᱩᱣᱟᱹᱲ ᱥᱮᱱᱚᱜᱚᱜ ᱠᱟᱱᱟ? ᱠᱩᱢᱵᱽᱲᱩ ᱦᱚᱲᱟᱜ ᱵᱩᱫᱽᱫᱷᱤ ᱧᱮᱞ ᱢᱮ, ᱛᱤᱱᱟᱹᱜ ᱵᱟᱛᱨᱟ ᱵᱷᱮᱱ ᱟᱹᱜᱩ ᱠᱟᱛᱮ ᱱᱩᱭ ᱜᱤᱫᱽᱨᱟᱹᱭ ᱠᱩᱢᱵᱽᱲᱩᱭᱮ ᱞᱟᱹᱜᱤᱫ᱾ ᱵᱷᱟᱜᱽᱜᱚ ᱵᱷᱟᱞᱚ ᱱᱩᱭ ᱜᱚᱜᱚ ᱦᱚᱲᱮ ᱮᱵᱷᱮᱱ ᱮᱱᱟ᱾ 5 ᱥᱮᱠᱮᱱᱰ ᱜᱟᱱ ᱫᱮᱨᱤ ᱞᱮᱱᱠᱷᱟᱡ ᱟᱹᱠᱤᱱ ᱨᱮᱱ ᱜᱤᱫᱽᱨᱟᱹ ᱟᱨ ᱵᱟᱹᱠᱤᱱ ᱧᱟᱢ ᱨᱩᱣᱟᱹᱲ ᱠᱮᱭᱟ᱾ ᱚᱱᱟᱛᱮ ᱡᱟᱦᱟᱸᱭ ᱡᱮ ᱡᱟᱦᱟᱸ ᱠᱷᱚᱱᱟᱜ ᱱᱚᱣᱟ ᱵᱷᱤᱰᱤᱭᱳ ᱯᱮ ᱧᱮᱞᱮᱫ ᱠᱟᱱ, ᱟᱯᱮ ᱥᱟᱵᱫᱷᱟᱱ ᱛᱮ ᱛᱟᱦᱮᱱ ᱯᱮ, ᱟᱯᱮ ᱠᱚᱨᱮᱱ ᱜᱤᱫᱽᱨᱟᱹ ᱠᱚ ᱥᱟᱵᱫᱷᱟᱱ ᱛᱮ ᱫᱚᱦᱚ ᱠᱚᱯᱮ᱾ ᱢᱤᱫᱴᱮᱱ ᱵᱚᱭᱚᱥᱠᱚ ᱜᱚᱜᱚ ᱦᱚᱲ ᱞᱤᱯᱷᱴ ᱨᱮ ᱫᱮᱡᱚᱜᱚᱜ ᱞᱟᱹᱜᱤᱫ, ᱢᱮᱱᱠᱷᱟᱱ ᱢᱤᱫ ᱜᱷᱟᱹᱲᱤ ᱯᱚᱨ ᱠᱷᱟᱡ ᱡᱮ ᱢᱤᱫᱴᱮᱱ ᱠᱚᱲᱟ ᱦᱚᱲᱮ ᱦᱮᱡ ᱮᱱᱟ᱾ ᱟᱨ ᱱᱩᱭ ᱠᱚᱲᱟ ᱦᱚᱲ ᱫᱚᱭ ᱠᱩᱢᱵᱽᱲᱩ ᱠᱟᱱᱟ ᱢᱤᱫᱴᱮᱱ᱾ ᱛᱚ ᱧᱮᱞ ᱛᱟᱵᱚᱱ ᱯᱮ ᱪᱮᱫ ᱞᱮᱠᱟᱭ ᱠᱩᱢᱵᱽᱲᱩᱭᱮᱫᱟ᱾ ᱠᱩᱪᱷᱤ ᱥᱮᱠᱮᱱᱰ ᱵᱷᱤᱛᱤᱨ ᱨᱮ ᱱᱩᱭ ᱵᱚᱭᱚᱥᱠᱚ ᱢᱚᱦᱤᱞᱟ ᱴᱷᱮᱱ ᱠᱷᱚᱱ ᱥᱚᱱᱟ ᱨᱮᱭᱟᱜ ᱪᱮᱱ ᱮ ᱠᱩᱢᱵᱽᱲᱩ ᱠᱮᱫᱟ᱾ ᱟᱨᱮ ᱞᱟᱹᱴᱩ ᱜᱚ, ᱮᱱᱟᱱ ᱨᱮᱜᱮ ᱱᱚᱣᱟ ᱥᱤᱲᱦᱤ ᱛᱮᱢ ᱨᱟᱠᱟᱵ ᱞᱮᱱᱠᱷᱟᱱ ᱯᱟᱥᱮᱡ ᱥᱚᱱᱟ ᱨᱮᱭᱟᱜ ᱪᱮᱱ ᱵᱟᱧᱪᱟᱣ ᱠᱚᱜ ᱛᱟᱢᱟ᱾ ᱠᱷᱮᱨ, ᱪᱮᱫ ᱮᱢ ᱢᱮᱱᱟ, ᱠᱩᱢᱵᱽᱲᱩ ᱦᱚᱲᱟᱜ ᱯᱷᱟᱭᱫᱟ ᱦᱩᱭᱱᱟ᱾ ᱧᱟᱯᱟᱢᱚᱜ ᱛᱟᱵᱚᱱ ᱯᱮ ᱱᱩᱠᱤᱱᱴᱟᱜ ᱵᱷᱚᱫᱨᱚ ᱢᱚᱦᱤᱞᱟ ᱥᱟᱶᱛᱮ᱾ ᱱᱚᱣᱟ ᱫᱚᱠᱟᱱ ᱨᱮ ᱵᱚᱞᱚ ᱠᱟᱛᱮ ᱡᱤᱱᱤᱥ ᱠᱚᱠᱤᱱ ᱵᱟᱪᱷᱟᱣ ᱵᱟᱲᱟᱭᱮᱫᱟ᱾ ᱢᱮᱱᱠᱷᱟᱱ ᱢᱤᱫ ᱜᱷᱟᱹᱲᱤ ᱯᱚᱨ ᱠᱷᱟᱡ ᱡᱮ ᱡᱟ ᱦᱩᱭᱩᱜ ᱨᱮᱭᱟᱜ ᱛᱟᱦᱮᱸ ᱠᱟᱱᱟ, ᱚᱱᱟ ᱫᱚ ᱦᱩᱭᱮᱱᱟ᱾ ᱟᱨ ᱫᱚᱠᱟᱱᱫᱟᱨ ᱢᱟ ᱴᱮᱨ ᱡᱮ ᱵᱟᱭ ᱧᱟᱢ ᱟᱠᱟᱫ ᱡᱮ ᱱᱚᱰᱮ ᱪᱮᱫ ᱦᱩᱭᱱᱟ᱾ ᱧᱮᱞᱮ ᱛᱟᱵᱚᱱ ᱯᱮ ᱱᱩᱭᱴᱟᱜ ᱜᱚᱜᱚ ᱦᱚᱲ, ᱱᱚᱣᱟ ᱰᱚᱭᱟ ᱠᱷᱚᱡ ᱮᱢᱚᱱ ᱵᱷᱟᱵᱮ ᱯᱟᱭᱥᱟᱭ ᱩᱰᱩᱠ ᱫᱟ, ᱢᱚᱱᱮ ᱦᱚᱭ ᱟᱭᱟᱜ ᱫᱚᱠᱟᱱ ᱠᱟᱱ ᱜᱮᱭᱟ᱾ ᱢᱤᱢᱤᱫ ᱵᱷᱤᱰᱤᱭᱳ ᱵᱮᱱᱟᱣ ᱨᱮ ᱟᱹᱰᱤ ᱠᱚᱥᱴᱚ ᱞᱟᱜᱟᱜ ᱠᱟᱱᱟ᱾ ᱟᱯᱮ ᱴᱷᱮᱡ ᱠᱷᱚᱡ ᱟᱞᱮ ᱪᱮᱫ ᱦᱚᱸ ᱵᱟᱞᱮ ᱠᱷᱚᱡᱚᱜᱚᱜ ᱠᱟᱱᱟ, ᱠᱷᱟᱹᱞᱤ ᱱᱚᱣᱟ ᱵᱷᱤᱰᱤᱭᱳ ᱞᱟᱭᱤᱠ ᱯᱮ ᱟᱨ ᱥᱟᱵᱥᱠᱨᱟᱭᱤᱵ ᱯᱮ, ᱵᱟᱥ ᱚᱱᱟ ᱜᱮ᱾ ᱵᱷᱤᱰᱤᱭᱳ ᱨᱮᱯᱮ ᱧᱮᱞ ᱧᱟᱢᱮᱫ ᱠᱚ ᱱᱩᱠᱩ ᱪᱷᱚ ᱥᱟᱛ ᱡᱚᱱ ᱠᱚᱲᱟ, ᱱᱩᱠᱩ ᱫᱚ ᱫᱟᱬᱟ ᱵᱟᱲᱟᱭ ᱠᱚᱲᱟ ᱫᱚ ᱵᱟᱝ ᱠᱟᱱᱟ ᱠᱚ, ᱮᱠᱪᱩᱣᱟᱞᱤ ᱱᱩᱠᱩ ᱠᱩᱢᱵᱽᱲᱩ ᱠᱟᱱᱟ ᱠᱚ᱾ ᱱᱩᱠᱩ ᱱᱚᱣᱟ ᱚᱲᱟᱜ ᱨᱮ ᱵᱚᱞᱚᱜ ᱞᱟᱹᱜᱤᱫ ᱛᱮ ᱛᱤᱱᱟᱹᱜ ᱪᱮᱥᱴᱟ ᱠᱚ ᱞᱟᱜᱟᱣ ᱠᱟᱜᱼᱟ᱾ ᱢᱤᱫ ᱜᱷᱟᱹᱲᱤ ᱯᱚᱨ ᱠᱷᱟᱡ ᱡᱮ ᱥᱟᱰᱮ ᱠᱚ ᱟᱸᱡᱚᱢ ᱠᱮᱫᱟ, ᱞᱟᱦᱟ ᱥᱮᱫ ᱠᱷᱚᱡ ᱜᱟᱹᱰᱤ ᱚᱛᱷᱚᱵᱟ ᱵᱟᱭᱤᱠ ᱡᱟᱦᱟᱱᱟᱜ ᱦᱤᱡᱩᱜᱚᱜ ᱠᱟᱱᱟ, ᱥᱮ ᱠᱟᱨᱚᱱ ᱛᱮ ᱱᱩᱠᱩ ᱱᱚᱸᱰᱮ ᱠᱷᱚᱡ ᱠᱚ ᱫᱟᱹᱲ ᱫᱟ᱾ ᱟᱵᱟᱨ ᱢᱤᱫ ᱜᱷᱟᱹᱲᱤ ᱯᱚᱨ ᱧᱮᱞ ᱠᱚᱯᱮ, ᱡᱚᱛᱚ ᱠᱩᱢᱵᱽᱲᱩ ᱠᱚ ᱦᱮᱡ ᱪᱟᱵᱟᱭᱮᱱᱟ᱾ ᱠᱩᱢᱵᱽᱲᱩ ᱦᱚᱲᱟᱜ ᱴᱮᱠᱱᱤᱠ ᱧᱮᱞ ᱛᱟᱠᱚ ᱢᱮ, ᱛᱤᱱᱟᱹᱜ ᱵᱟᱛᱨᱟᱣ ᱜᱷᱚᱲᱟ ᱠᱟᱛᱮ ᱠᱚ ᱫᱮᱡᱚᱜᱚᱜ ᱠᱟᱱᱟ᱾ ᱢᱮᱱᱠᱷᱟᱱ ᱫᱮᱡ ᱢᱟᱠᱚ ᱫᱮᱡ ᱮᱱ ᱴᱷᱤᱠ ᱡᱮ, ᱢᱤᱫ ᱜᱷᱟᱹᱲᱤ ᱯᱚᱨ ᱠᱷᱟᱡ ᱡᱮ ᱧᱮᱞ ᱠᱚᱯᱮ, ᱱᱤᱭᱟᱹ ᱚᱲᱟᱜ ᱨᱮ ᱯᱮ ᱦᱚᱲ ᱠᱩᱢᱵᱽᱲᱩ ᱞᱟᱹᱜᱤᱫ ᱠᱚ ᱫᱮᱡ ᱞᱮᱱᱟ ᱟᱨ ᱡᱚᱛᱚ ᱠᱚ ᱫᱚᱱ ᱯᱷᱮᱰ ᱪᱟᱵᱟᱭᱮᱱᱟ᱾ ᱵᱷᱤᱰᱤᱭᱳ ᱧᱮᱞᱛᱮ ᱵᱩᱡᱷᱟᱹᱜ ᱠᱟᱱᱟ ᱯᱟᱥᱮᱡ ᱱᱚᱣᱟ ᱚᱲᱟᱜ ᱨᱮᱱ ᱦᱚᱲ ᱠᱚ ᱮᱵᱷᱮᱱ ᱞᱮᱱᱟ᱾ ᱟᱨ ᱧᱮᱞ ᱠᱚᱯᱮ ᱱᱩᱠᱩ ᱠᱩᱢᱵᱽᱲᱩ ᱪᱮᱫ ᱞᱮᱠᱟ ᱵᱤᱨᱟᱹᱢ ᱯᱟᱹᱴ ᱠᱚ ᱫᱟᱹᱲ ᱫᱟ᱾ ᱱᱚᱣᱟ ᱢᱟ ᱪᱮᱫ ᱦᱚᱸ ᱵᱟᱝ ᱠᱟᱱ, ᱟᱨᱦᱚᱸ ᱞᱟᱦᱟ ᱥᱮᱫ ᱵᱷᱤᱰᱤᱭᱳ ᱧᱮᱞ ᱛᱟᱵᱚᱱ ᱯᱮ᱾ ᱵᱟ ᱵᱷᱟᱭ ᱵᱟ, ᱢᱟᱱᱟᱜ ᱦᱩᱭᱩᱜᱼᱟ᱾ ᱠᱩᱢᱵᱽᱲᱩ ᱦᱚᱲᱟᱜ ᱴᱮᱠᱱᱤᱠ ᱟᱹᱰᱤ ᱚᱥᱟᱫᱷᱟᱨᱚᱱ ᱜᱮᱭᱟ᱾ ᱥᱟᱹᱲᱤ ᱞᱟᱛᱟᱨ ᱨᱮ ᱱᱩᱱᱟᱹᱜ ᱢᱟᱨᱟᱝ ᱡᱤᱱᱤᱥ ᱮ ᱵᱷᱚᱨᱟᱣ ᱠᱮᱫᱟ, ᱛᱟᱣ ᱟᱵᱟᱨ ᱛᱟᱲᱟᱢ ᱧᱮᱞ ᱛᱟᱭ ᱢᱮ᱾ ᱵᱟᱦ, ᱢᱚᱱᱮ ᱦᱚᱭ ᱞᱟᱛᱟᱨ ᱨᱮ ᱪᱮᱫ ᱦᱚᱸ ᱵᱟᱹᱱᱩᱜᱼᱟ᱾ शर्म करो, भगवान से डरो, भोसड़ी वालों, भगवान से डरो। ᱟᱹᱰᱤ ᱟᱭᱢᱟ ᱰᱷᱮᱨ ᱠᱩᱢᱵᱽᱲᱩ ᱵᱚᱱ ᱧᱮᱞ ᱠᱮᱫ ᱠᱚᱣᱟ, ᱢᱮᱱᱠᱷᱟᱱ ᱵᱟᱭᱤᱠ ᱠᱩᱢᱵᱽᱲᱩ ᱵᱟᱵᱚᱱ ᱧᱮᱞ ᱞᱮᱫ ᱠᱚᱫᱚ᱾ ᱛᱚ ᱫᱮᱞᱟ ᱵᱚᱱ ᱩᱱᱠᱩ ᱵᱟᱭᱤᱠ ᱠᱩᱢᱵᱽᱲᱩ ᱜᱮᱵᱚᱱ ᱧᱮᱞ ᱠᱟᱠᱚ ᱞᱮᱜᱮ᱾ ᱱᱚᱰᱮ ᱱᱩᱭᱴᱟᱜ ᱢᱟᱦᱟᱥᱚᱭ ᱧᱮᱞᱮ ᱛᱟᱵᱚᱱ ᱯᱮ, ᱥᱠᱩᱴᱤ ᱠᱷᱚᱡ ᱯᱷᱮᱰ ᱠᱟᱛᱮ ᱱᱚᱣᱟ ᱫᱚᱠᱟᱱ ᱚᱲᱟᱜ ᱮ ᱵᱚᱞᱚᱜ ᱠᱟᱱᱟ᱾ ᱢᱮᱱᱠᱷᱟᱱ ᱚᱠᱚᱭ ᱵᱟᱲᱟᱭᱟ ᱱᱚᱣᱟ ᱥᱠᱩᱴᱤ ᱠᱩᱢᱵᱽᱲᱩᱜ ᱛᱟᱭᱟ ᱱᱤᱛᱚᱜ᱾ ᱛᱚ ᱪᱮᱫ ᱞᱮᱠᱟ ᱠᱚ ᱠᱩᱢᱵᱽᱲᱩᱭᱮᱫ ᱠᱟᱱ ᱛᱟᱭᱟ ᱱᱚᱣᱟ ᱥᱠᱩᱴᱤ, ᱚᱱᱟ ᱜᱮ ᱧᱮᱞ ᱛᱟᱵᱚᱱ ᱯᱮ᱾ ᱢᱤᱫᱴᱮᱱ ᱥᱠᱨᱩ ᱰᱨᱟᱭᱵᱷᱟᱨ ᱛᱮ, ᱦᱮᱸ ᱜᱟᱛᱮ ᱠᱚ, ᱢᱤᱫᱴᱮᱱ ᱥᱠᱨᱩ ᱰᱨᱟᱭᱵᱷᱟᱨ ᱛᱮ ᱱᱚᱣᱟ ᱵᱟᱭᱤᱠ ᱨᱮᱭᱟᱜ ᱦᱮᱱᱰᱮᱞ ᱞᱚᱠ ᱮ ᱠᱷᱩᱞᱟᱹ ᱠᱮᱫᱟ᱾ ᱪᱤᱠᱟᱛᱮ ᱠᱷᱩᱞᱟᱹ ᱠᱮᱫᱟ ᱟᱡ ᱜᱮ ᱵᱟᱲᱟᱭᱟ᱾ ᱟᱨ ᱵᱤᱱᱟᱹ ᱪᱟᱹᱵᱤ ᱛᱮ ᱥᱴᱟᱨᱴ᱾ ᱣᱟᱦ ᱵᱷᱟᱭ ᱣᱟᱦ, ᱢᱟᱱᱟᱜ ᱦᱩᱭᱩᱜᱼᱟ, ᱠᱩᱢᱵᱽᱲᱩ ᱦᱚᱲᱟᱜ ᱴᱮᱠᱱᱤᱠ ᱡᱚᱛᱚ ᱠᱷᱚᱱ ᱞᱟᱦᱟ ᱜᱮᱭᱟ᱾ ᱜᱟᱛᱮ ᱠᱚ, ᱵᱷᱤᱰᱤᱭᱳ ᱡᱩᱫᱤ ᱢᱚᱡᱽ ᱯᱮ ᱟᱹᱭᱠᱟᱹᱣᱮᱫ ᱠᱟᱱ ᱠᱷᱟᱡ ᱛᱚᱵᱮ ᱚᱵভিᱭᱟᱥᱞᱤ ᱞᱟᱭᱤᱠ ᱛᱟᱵᱚᱱ ᱯᱮ᱾ ᱟᱯᱮ ᱠᱚ ᱞᱟᱹᱜᱤᱫ ᱫᱤᱱ ᱨᱟᱛ ᱠᱚᱥᱴᱚ ᱠᱟᱛᱮ ᱱᱚᱝᱠᱟᱱ ᱵᱷᱤᱰᱤᱭᱳ ᱞᱮ ᱥᱮᱸᱫᱽᱨᱟ ᱩᱰᱩᱠ ᱫᱟ᱾ ᱚᱠᱚᱭ ᱞᱟᱹᱜᱤᱫ? ᱠᱷᱟᱹᱞᱤ ᱟᱯᱮ ᱠᱚ ᱞᱟᱹᱜᱤᱫ ᱜᱮᱛᱚ᱾ ᱛᱚ ᱞᱟᱭᱤᱠ ᱟᱨ ᱥᱟᱵᱥᱠᱨᱟᱭᱤᱵ ᱞᱟᱹᱜᱤᱫ ᱫᱚ ᱪᱮᱫᱟᱜ ᱯᱮ ᱪᱤᱯᱴᱷᱟᱹᱜ ᱠᱟᱱᱟ? ᱥᱟᱵᱥᱠᱨᱟᱭᱤᱵ ᱩᱛᱟᱹᱨ ᱠᱟᱜ ᱯᱮ, ᱯᱚᱭᱥᱟ ᱴᱟᱠᱟ ᱵᱟᱝ ᱞᱟᱜᱟᱜᱼᱟ, ᱮᱠᱫᱚᱢ ᱯᱷᱨᱤ ᱛᱮᱯᱮ ᱥᱟᱵᱥᱠᱨᱟᱭᱤᱵ ᱫᱟᱲᱮᱭᱟᱜᱼᱟ᱾